ᱤᱭᱩᱱᱤᱭᱚᱱ ᱥᱮᱫ ᱠᱷᱚᱱ ᱢᱤᱫᱴᱮᱱ ᱥᱟᱱᱛᱟᱞ ᱯᱷᱨᱮᱥᱟᱨᱥ ᱢᱤᱴ ᱫᱚᱦᱚ ᱞᱮᱱᱟ᱾ ᱟᱨ ᱱᱚᱣᱟ ᱨᱮ ᱥᱚᱦᱚᱫ ᱠᱟᱣᱫᱟ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱦᱚᱸ᱾ ᱛᱮᱦᱮᱧᱟᱜ ᱱᱚᱣᱟ ᱥᱟᱱᱛᱟᱞ ᱯᱷᱨᱮᱥᱟᱨᱥ ᱨᱮ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱟᱵᱚ ᱱᱚᱣᱟ BTR ᱨᱮᱱ ᱟᱹᱰᱤ ᱢᱟᱱᱚᱛᱟᱱ ᱢᱟᱹᱱ ᱣᱤᱞᱥᱚᱱ ᱦᱟᱸᱥᱫᱟᱜ ᱢᱟᱦᱟᱥᱚᱭ, ᱟᱨ ᱥᱟᱶᱛᱮ ᱢᱳᱴᱤᱵᱷᱮᱥᱚᱱᱟᱞ ᱥᱯᱤᱠᱟᱨ ᱞᱮᱠᱟᱛᱮ ᱱᱚᱣᱟ ᱯᱨᱳᱜᱨᱟᱢ ᱨᱮ ᱥᱮᱴᱮᱨ ᱮ ᱛᱟᱦᱮᱸ ᱠᱟᱱᱟ ᱟᱹᱰᱤ ᱢᱟᱱᱚᱛᱟᱱ ᱨᱚᱧᱡᱚᱱ ᱠᱩᱢᱟᱨ ᱵᱚᱨᱩᱣᱟ ᱥᱟᱨ᱾ ᱢᱟᱱᱮ ᱥᱮ ᱟᱥᱚᱞ ᱠᱟᱨᱚᱱ ᱫᱚ ᱪᱮᱫ ᱠᱟᱱᱟ? ᱛᱤᱦᱤᱧ ᱱᱚᱣᱟ ᱯᱷᱨᱮᱥᱟᱨᱥ ᱨᱮᱱᱟᱜ ᱡᱚᱥ ᱟᱨ ᱢᱚᱛᱞᱚᱵ ᱮᱠᱮᱱ ᱮᱱᱴᱟᱨᱴᱮᱱᱢᱮᱱᱴ ᱯᱟᱨᱯᱟᱥ ᱫᱚ ᱵᱟᱝ ᱠᱟᱱᱟ, ᱢᱤᱫᱴᱮᱱ ᱱᱚᱣᱟ ᱫᱚ ᱱᱚᱞᱮᱡᱽ ᱜᱮᱫᱟᱨᱤᱝ ᱞᱮᱠᱟ ᱦᱚᱸ ᱦᱩᱭ ᱞᱮᱱᱟ, ᱡᱟᱛᱮ ᱱᱚᱣᱟ ᱥᱮᱫ ᱛᱮ ᱟᱵᱚ ᱥᱟᱱᱛᱟᱞ ᱜᱤᱫᱽᱨᱟᱹ ᱠᱚ ᱛᱤᱱᱟᱹᱜ ᱯᱟᱹᱴᱷᱩᱣᱟᱹ ᱠᱚ ᱢᱮᱱᱟᱜ ᱠᱚ ᱛᱟᱭᱱᱚᱢ ᱟᱠᱟᱱ ᱥᱮ ᱚᱞᱚᱜ ᱯᱟᱲᱦᱟᱜ ᱥᱮᱫ ᱛᱮ ᱥᱮ ᱚᱞᱚᱜ ᱯᱟᱲᱦᱟᱜ ᱵᱟᱫ ᱠᱟᱛᱮ ᱦᱚᱸ ᱟᱨ ᱪᱮᱫ ᱠᱚ ᱥᱠᱤᱞ ᱰᱮᱵᱷᱞᱚᱯᱢᱮᱱᱴ ᱠᱚ ᱥᱮᱫ ᱞᱮᱠᱟᱛᱮ ᱪᱤᱠᱟᱛᱮ ᱟᱵᱚ ᱥᱟᱱᱛᱟᱞ ᱠᱚᱨᱮᱱ ᱜᱤᱫᱽᱨᱟᱹ ᱠᱚᱵᱚᱱ ᱞᱟᱦᱟ ᱠᱮᱠᱚᱣᱟ ᱥᱮᱵᱚᱱ ᱚᱣᱟᱨ ᱫᱟᱲᱮ ᱠᱮᱠᱚᱣᱟ, ᱱᱚᱣᱟ ᱠᱚᱨᱮᱱᱟᱜ ᱦᱚᱸ ᱢᱤᱫ ᱵᱟᱨ ᱟᱹᱰᱤ ᱢᱚᱡᱽ ᱥᱚᱞᱦᱟ ᱥᱚᱯᱚᱞᱦᱟ ᱠᱚ ᱛᱟᱦᱮᱸ ᱠᱟᱱᱟ᱾ ᱠᱤᱥᱠᱩ, ᱱᱚᱣᱟ ᱤᱱᱴᱟᱨ ᱠᱚᱞᱮᱡᱽ, ᱠᱚᱠᱨᱟᱡᱷᱟᱨ ᱤᱱᱴᱟᱨ ᱠᱚᱞᱮᱡᱽ ᱨᱮᱱ ᱡᱮᱱᱟᱨᱮᱞ ᱥᱮᱠᱨᱮᱴᱟᱨᱤ᱾ ᱢᱚᱡᱽ ᱤᱧ ᱵᱩᱡᱷᱟᱹᱣ ᱮᱫᱟ ᱛᱮᱦᱮᱧ ᱚᱠᱟᱴᱟᱜ ᱱᱚᱣᱟ ᱯᱷᱨᱮᱥᱟᱨᱥ ᱠᱟᱢ ᱠᱟᱣᱩᱱᱥᱮᱞᱤᱝ ᱯᱨᱳᱜᱨᱟᱢ ᱦᱩᱭᱱᱟ ᱛᱮᱦᱮᱧ᱾ ᱟᱨ ᱢᱤᱢᱤᱫ ᱱᱚᱝᱠᱟᱱ ᱵᱷᱤᱛᱨᱤ ᱟᱹᱛᱩ ᱠᱷᱚᱱ ᱢᱤᱢᱤᱫ ᱜᱤᱫᱽᱨᱟᱹ ᱠᱚᱠᱚ ᱱᱚᱰᱮ ᱠᱚ ᱩᱰᱩᱠ ᱦᱮᱡ ᱠᱟᱱᱟ᱾ ᱟᱨ ᱱᱚᱣᱟ ᱯᱷᱨᱮᱥᱟᱨᱥ ᱧᱩᱛᱩᱢ ᱛᱮ ᱡᱮᱢᱚᱱ ᱢᱤᱢᱤᱫ ᱚᱱᱠᱟᱱ ᱵᱷᱤᱛᱨᱤ ᱡᱟᱭᱜᱟ ᱠᱷᱚᱱ ᱢᱤᱢᱤᱫ ᱥᱴᱩᱰᱮᱱᱴ ᱠᱚ ᱢᱚᱡᱽ ᱰᱟᱦᱟᱨ ᱩᱫᱩᱜ ᱠᱚ ᱞᱟᱹᱜᱤᱫ ᱱᱚᱣᱟ ᱯᱷᱨᱮᱥᱟᱨᱥ ᱯᱨᱳᱜᱨᱟᱢ ᱠᱚ, ᱱᱚᱝᱠᱟ ᱟᱣᱟᱨᱱᱮᱥ ᱯᱨᱳᱜᱨᱟᱢ ᱠᱚ ᱮᱦᱚᱵ ᱠᱟᱱᱟ᱾ ᱟᱨ ᱱᱤᱭᱟᱹ ᱫᱚᱢ ᱫᱚ ᱟᱞᱮ ᱯᱨᱚᱛᱷᱚᱢ ᱞᱮ ᱢᱟᱱᱟᱣ ᱮᱫᱟ ᱱᱚᱣᱟ ᱠᱚᱠᱨᱟᱡᱷᱟᱨ ᱰᱤᱥᱴᱨᱤᱠᱴ ᱨᱮ, ᱥᱮ ᱱᱚᱣᱟ ᱰᱤᱥᱴᱨᱤᱠᱴ ᱠᱚᱢᱤᱴᱤ ᱯᱨᱚᱛᱷᱚᱢ ᱵᱟᱨ ᱜᱚᱴᱷᱚᱱ ᱠᱟᱱ ᱛᱟᱞᱮᱭᱟ᱾ ᱟᱨ ᱱᱚᱣᱟ ᱦᱤᱥᱟᱹᱵ ᱛᱮ ᱱᱤᱛᱚᱜ ᱧᱮᱞᱚᱜ ᱠᱟᱱᱟ ᱡᱮ ᱟᱵᱚ ᱦᱚᱲ ᱡᱟᱹᱛ ᱜᱤᱫᱽᱨᱟᱹ ᱠᱚᱠᱚ ᱟᱥᱛᱮ ᱟᱥᱛᱮ ᱛᱮ ᱫᱮᱞᱟ ᱩᱰᱩᱠᱚᱜ ᱞᱟᱹᱜᱤᱫ ᱮᱦᱚᱵ ᱠᱟᱱᱟᱞᱮ ᱥᱮᱵᱚᱱ ᱮᱦᱚᱵ ᱤᱫᱤᱭᱟ᱾